ᱟᱢᱟᱜ ᱜᱚᱴᱟ ᱢᱚᱱ ᱛᱮ, ᱟᱢᱟᱜ ᱜᱚᱴᱟ ᱚᱱᱛᱚᱨ ᱛᱮ ᱟᱨ ᱟᱢᱟᱜ ᱜᱚᱴᱟ ᱡᱤᱣᱤ ᱛᱮ ᱟᱢᱨᱮᱱ ᱤᱥᱣᱚᱨ ᱵᱟᱵᱟ ᱡᱟᱦᱟᱸᱭ ᱥᱮᱨᱢᱟ ᱨᱮ ᱢᱮᱱᱟᱭ, ᱩᱱᱤ ᱫᱩᱞᱟᱹᱲᱮᱢ᱾ ᱟᱨ ᱟᱢ ᱟᱰᱮᱯᱟᱥᱮ ᱨᱮᱱ ᱠᱚ ᱫᱩᱞᱟᱹᱲ ᱠᱚᱢ ᱟᱯᱱᱟᱨ ᱞᱮᱠᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱫᱚ ᱛᱤᱥ ᱨᱮ ᱨᱟᱹᱥᱠᱟᱹᱢ ᱵᱩᱡᱷᱟᱹᱣ ᱮᱫᱟ? ᱟᱢ ᱫᱚ ᱛᱤᱱ ᱨᱮ ᱟᱴᱠᱟᱨ ᱮᱫᱟᱢ ᱟᱢ ᱫᱚ ᱠᱩᱥᱤᱛᱮ ᱢᱮᱱᱟᱜ ᱢᱮᱭᱟ? ᱛᱚᱵᱮ ᱛᱮᱦᱮᱧᱟᱜ ᱢᱚᱬᱮᱭᱟᱜ ᱟᱴᱷᱣᱟᱨ ᱠᱟᱱᱟ, ᱟᱨ ᱱᱚᱣᱟ ᱢᱚᱬᱮᱭᱟᱜ ᱟᱴᱷᱣᱟᱨ ᱨᱮ ᱱᱚᱜᱼᱚᱭ ᱡᱤᱥᱩ ᱢᱟᱹᱥᱤ ᱨᱟᱹᱥᱠᱟᱹ ᱨᱮᱱᱟᱜ ᱠᱟᱛᱷᱟᱭ ᱢᱮᱛᱟ ᱵᱚᱱ ᱠᱟᱱᱟ᱾ ᱟᱨ ᱚᱱᱟ ᱨᱟᱹᱥᱠᱟᱹ ᱫᱚ ᱟᱭᱟᱜ ᱚᱱᱛᱚᱨ ᱛᱮ, ᱟᱭᱟᱜ ᱢᱚᱱ ᱛᱮ ᱟᱨ ᱟᱭᱟᱜ ᱡᱤᱣᱤ ᱛᱮᱭ ᱟᱴᱠᱟᱨ ᱠᱮᱫᱟ᱾ ᱟᱫᱚ ᱚᱱᱟ ᱛᱮᱵᱚᱱ ᱧᱮᱞᱟ ᱡᱮ ᱱᱚᱜᱼᱚᱭ ᱢᱚᱬᱮᱭᱟᱜ ᱟᱴᱷᱣᱟᱨ ᱨᱮ ᱡᱤᱥᱩ ᱫᱚ ᱟᱡᱨᱮᱱ ᱪᱮᱞᱟ ᱠᱚ ᱥᱚᱸᱜᱮ ᱡᱚᱡᱚᱢᱮ ᱫᱩᱲᱩᱵ ᱟᱠᱟᱱ ᱛᱟᱦᱮᱸᱫᱼᱟ, ᱠᱤᱫᱩᱵ ᱡᱚᱢ, ᱟᱨ ᱡᱩᱫᱟᱥ ᱮ ᱮᱢᱟᱫᱮᱭᱟ ᱯᱤᱴᱷᱟᱹ, ᱟᱨ ᱯᱤᱴᱷᱟᱹ ᱡᱚᱢ ᱠᱟᱛᱮ ᱡᱩᱫᱟᱥ ᱫᱚᱭ ᱪᱟᱞᱟᱜ ᱠᱟᱱᱟ᱾ ᱟᱨ ᱩᱱ ᱡᱚᱠᱷᱮᱡ ᱡᱤᱥᱩᱭ ᱢᱮᱱᱫᱟ ᱡᱮ ᱤᱥᱥᱚᱨ ᱦᱚᱯᱚᱱ ᱫᱚ ᱱᱤᱛᱚᱜ ᱢᱚᱦᱤᱢᱟ ᱛᱮᱭ ᱯᱮᱨᱮᱡ ᱟᱠᱟᱱᱟ᱾ ᱟᱨ ᱢᱚᱦᱤᱢᱟ ᱫᱚ ᱪᱮᱫ? ᱵᱚᱞᱮ ᱨᱟᱹᱥᱠᱟᱹ ᱛᱮᱭ ᱯᱮᱨᱮᱡ ᱟᱠᱟᱱᱟ᱾ ᱟᱨ ᱡᱤᱥᱩᱭ ᱢᱮᱱᱫᱟ, ᱚᱱᱟ ᱥᱟᱶ ᱥᱟᱶᱛᱮ ᱤᱥᱥᱚᱨ ᱵᱟᱵᱟ ᱦᱚᱸ ᱱᱤᱛ ᱚᱠᱛᱮ ᱨᱮ ᱢᱚᱦᱤᱢᱟ ᱛᱮᱭ ᱯᱮᱨᱮᱡ ᱟᱠᱟᱱᱟ᱾ ᱟᱫᱚ ᱪᱮᱫ ᱨᱮᱱᱟᱜ ᱢᱚᱦᱤᱢᱟ? ᱢᱚᱦᱤᱢᱟ ᱫᱚ ᱱᱤᱭᱟᱹ ᱜᱮ, ᱚᱱᱮ ᱡᱮ ᱡᱤᱥᱩᱭ ᱢᱮᱱᱮᱫ ᱡᱮ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱡᱤᱣᱤ ᱛᱮ ᱟᱢᱨᱮᱱ ᱤᱥᱥᱚᱨ ᱡᱟᱦᱟᱸᱭ ᱥᱮᱨᱢᱟ ᱨᱮ ᱢᱮᱱᱟᱭ, ᱩᱱᱤ ᱫᱩᱞᱟᱹᱲᱮᱢ᱾ ᱛᱚᱵᱮ ᱱᱚᱜᱼᱚᱭ ᱡᱤᱥᱩ ᱥᱩᱯᱨᱩᱫ ᱚᱪᱚᱜ ᱠᱟᱱᱟᱭ, ᱡᱤᱥᱩ ᱠᱨᱩᱥ ᱨᱮᱭ ᱜᱚᱡ ᱚᱪᱚᱜ ᱠᱟᱱᱟ, ᱟᱨ ᱩᱱ ᱥᱚᱢᱚᱭ ᱩᱱᱤᱭᱟᱜ ᱟᱥ ᱵᱷᱚᱨᱥᱟ ᱤᱥᱥᱚᱨ ᱵᱟᱵᱟ ᱴᱷᱮᱡ, ᱩᱱᱤᱭᱟᱜ ᱟᱥ ᱵᱷᱚᱨᱥᱟ ᱥᱤᱥᱤᱨᱡᱟᱹᱣᱤᱡ ᱴᱷᱮᱡ᱾ ᱟᱨ ᱚᱱᱟᱛᱮ ᱵᱚᱞᱮ ᱡᱤᱥᱩᱭ ᱢᱮᱱᱫᱟ, ᱱᱤᱛ ᱫᱚ ᱢᱟᱱᱣᱟ ᱦᱚᱯᱚᱱ ᱢᱚᱦᱤᱢᱟ ᱛᱮᱭ ᱯᱮᱨᱮᱡ ᱟᱠᱟᱱᱟ᱾ ᱛᱚᱵᱮ ᱡᱤᱥᱩ ᱫᱚ ᱵᱟᱭ ᱫᱩᱠᱩᱜ ᱠᱟᱱᱟ, ᱡᱤᱥᱩ ᱫᱚ ᱵᱚᱞᱮ ᱢᱚᱱ ᱵᱟᱭ ᱠᱟᱨᱟᱡ ᱠᱩᱨᱩᱡᱚᱜ ᱠᱟᱱᱟ, ᱢᱮᱱᱠᱷᱟᱱᱮ ᱢᱮᱱ ᱮᱫᱟ, ᱢᱟᱱᱣᱟ ᱦᱚᱯᱚᱱ ᱫᱚ ᱢᱚᱦᱤᱢᱟ ᱛᱮᱭ ᱯᱮᱨᱮᱡ ᱟᱠᱟᱱᱟ᱾ ᱟᱫᱚ ᱚᱱᱟ ᱤᱭᱟᱹ ᱛᱮᱵᱚᱱ ᱧᱮᱞ ᱮᱫᱟ ᱡᱮ ᱡᱤᱥᱩ ᱢᱟᱹᱥᱤ ᱢᱮᱱ ᱮᱫᱟ ᱡᱮ ᱤᱧᱤᱧ ᱫᱩᱞᱟᱹᱲ ᱠᱮᱫ ᱯᱮ ᱞᱮᱠᱟ ᱟᱯᱮ ᱟᱯᱮ ᱫᱩᱯᱩᱞᱟᱹᱲᱚᱜ ᱯᱮ, ᱤᱧᱤᱧ ᱫᱩᱞᱟᱹᱲ ᱠᱮᱫ ᱯᱮ ᱞᱮᱠᱟ ᱟᱯᱮ ᱟᱯᱮ ᱫᱩᱯᱩᱞᱟᱹᱲᱚᱜ ᱯᱮ, ᱟᱨ ᱱᱚᱝᱠᱟᱛᱮ ᱥᱟᱱᱟᱢ ᱠᱚᱠᱚ ᱵᱟᱰᱟᱭᱟ ᱟᱯᱮ ᱫᱚ ᱤᱧ ᱨᱮᱱ ᱪᱮᱞᱟ ᱠᱟᱱᱟ ᱯᱮ᱾ ᱛᱚᱵᱮ ᱱᱚᱜᱼᱚᱭ ᱡᱮ ᱡᱤᱥᱩ ᱚᱠᱟ ᱠᱟᱛᱷᱟᱭ ᱞᱟᱹᱭ ᱟᱵᱚᱱ ᱠᱟᱱ, "ᱤᱧᱤᱧ ᱫᱩᱞᱟᱹᱲ ᱠᱮᱫ ᱯᱮ ᱞᱮᱠᱟ ᱟᱯᱮ ᱟᱯᱮ ᱫᱩᱞᱟᱹᱲᱚᱜ ᱯᱮ, ᱟᱨ ᱱᱚᱝᱠᱟᱛᱮ ᱥᱟᱱᱟᱢ ᱠᱚᱠᱚ ᱵᱟᱰᱟᱭᱟ ᱟᱯᱮ ᱫᱚ ᱤᱧ ᱨᱮᱱ ᱪᱮᱞᱟ ᱠᱚ ᱠᱟᱱᱟ ᱯᱮ᱾" ᱠᱨᱤᱥᱴ ᱨᱮᱱ ᱫᱩᱞᱟᱹᱲᱤᱭᱟᱹ ᱵᱚᱭᱦᱟ, ᱚᱠᱟ ᱡᱚᱠᱷᱮᱡ ᱟᱵᱚ ᱫᱚ ᱵᱟᱵᱚᱱ ᱵᱟᱰᱟᱭᱟ ᱟᱢ ᱫᱚ ᱟᱢᱟᱜ ᱚᱱᱛᱚᱨ ᱨᱮ ᱪᱮᱫ ᱮᱢ ᱟᱴᱠᱟᱨ ᱮᱫᱟ, ᱚᱠᱟ ᱡᱚᱠᱷᱮᱡ ᱟᱵᱚ ᱫᱚ ᱵᱟᱵᱚᱱ ᱵᱟᱰᱟᱭᱟ ᱟᱢᱟᱜ ᱚᱱᱛᱚᱨ ᱨᱮ ᱪᱮᱫ ᱨᱮᱱᱟᱜ ᱫᱟᱜ ᱟᱹᱛᱩᱜ ᱠᱟᱱᱟ, ᱟᱢ ᱫᱚ ᱪᱮᱫ ᱦᱩᱫᱤᱥ ᱢᱮᱱᱟᱜ ᱛᱟᱢᱟ, ᱟᱢ ᱫᱚ ᱚᱱᱟ ᱵᱟᱢ ᱛᱩᱱᱩᱢ ᱧᱟᱢ ᱮᱫᱟ᱾ ᱛᱚᱵᱮ ᱛᱤᱦᱤᱧ ᱡᱤᱥᱩ ᱢᱟᱹᱥᱤ ᱞᱟᱹᱭ ᱟᱵᱚᱱ ᱠᱟᱱᱟ, ᱱᱚᱜᱼᱚᱭ ᱟᱡ ᱮ ᱥᱩᱯᱨᱩᱫ ᱦᱚᱪᱚᱜ ᱠᱟᱱ, ᱟᱡ ᱮ ᱥᱟᱵ ᱦᱚᱪᱚᱜ ᱠᱟᱱ, ᱟᱨ ᱚᱱᱟ ᱚᱠᱛᱮ ᱨᱮ, ᱢᱟᱱᱮ ᱥᱩᱯᱨᱩᱫ ᱦᱚᱪᱚᱜ ᱠᱟᱱ ᱚᱠᱛᱮ ᱨᱮ ᱡᱤᱥᱩ ᱢᱟᱹᱥᱤ ᱫᱚ ᱞᱟᱹᱭ ᱮᱫᱟᱭ ᱡᱮ ᱵᱚᱞᱮ ᱟᱢ ᱟᱰᱮ ᱯᱟᱥᱮ ᱨᱮᱱ ᱦᱚᱲ ᱠᱚ ᱟᱯᱱᱟᱨ ᱞᱮᱠᱟ ᱫᱩᱞᱟᱹᱲ ᱠᱚᱢ᱾ ᱟᱨ ᱚᱱᱟ ᱵᱚᱱ ᱧᱮᱞ ᱮᱫᱟ, ᱵᱚᱞᱮ ᱱᱚᱜᱼᱚᱭ ᱡᱩᱫᱟᱥ ᱫᱚ ᱩᱱᱤ ᱢᱟᱭ ᱥᱟᱵ ᱦᱚᱪᱚᱭᱮᱫᱮ, ᱢᱮᱱᱠᱷᱟᱱ ᱩᱱᱤ ᱤᱠᱟᱹ ᱠᱟᱭ ᱠᱟᱱᱟ᱾ ᱟᱨ ᱚᱱᱟᱛᱮ ᱱᱚᱜᱼᱚᱭ ᱵᱚᱱ ᱧᱮᱞ ᱮᱫᱟ ᱡᱮ ᱡᱤᱥᱩᱭ ᱞᱟᱹᱭᱮᱫ ᱤᱠᱟᱹ ᱨᱮᱱᱟᱜ ᱠᱟᱛᱷᱟ᱾ ᱛᱚᱵᱮ ᱱᱚᱣᱟ ᱠᱚ ᱥᱟᱱᱟᱢ ᱠᱟᱛᱷᱟ ᱡᱤᱥᱩ ᱫᱚ ᱟᱭᱟᱜ ᱡᱤᱣᱤ ᱨᱮᱭ ᱢᱟᱱᱟᱣ ᱦᱟᱛᱟᱣ ᱠᱟᱫᱟ᱾ ᱛᱚᱵᱮ ᱡᱤᱥᱩ ᱚᱱᱟᱭ ᱞᱟᱹᱭ ᱟᱵᱚᱱ ᱠᱟᱱ, ᱟᱢᱨᱮᱱ ᱤᱥᱥᱚᱨ ᱵᱟᱵᱟ ᱡᱟᱦᱟᱸᱭ ᱥᱮᱨᱢᱟ ᱨᱮ ᱢᱮᱱᱟᱭ, ᱟᱢᱟᱜ ᱜᱚᱴᱟ ᱢᱚᱱᱮᱛᱮ, ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ ᱫᱩᱞᱟᱹᱲᱮᱢ᱾ ᱛᱚᱵᱮ ᱡᱤᱥᱩ ᱱᱚᱰᱮ ᱟᱡ ᱮ ᱫᱩᱞᱟᱹᱲ ᱫᱮᱭᱟ, ᱟᱨ ᱟᱢ ᱟᱰᱮ ᱯᱟᱥᱮ ᱨᱮᱱ ᱠᱚ ᱫᱩᱞᱟᱹᱲ ᱠᱚᱢ ᱟᱯᱱᱟᱨ ᱞᱮᱠᱟ᱾ ᱛᱚᱵᱮ ᱡᱩᱫᱟᱥ ᱮ ᱥᱟᱵ ᱦᱚᱪᱚᱭᱮᱫᱮᱭᱟ, ᱢᱮᱱᱠᱷᱟᱱ ᱟᱡ ᱨᱮᱱ ᱪᱮᱞᱟ ᱠᱚ ᱵᱟᱭ ᱞᱟᱹᱭ ᱟᱠᱚ ᱠᱟᱱᱟ᱾ ᱟᱨ ᱚᱱᱟᱜᱮ ᱛᱤᱦᱤᱧ ᱟᱵᱚ ᱴᱷᱮᱱ ᱵᱚᱞᱮ ᱱᱚᱣᱟ ᱟᱵᱚᱣᱟᱜ ᱡᱤᱣᱤ ᱨᱮ ᱪᱤᱠᱟᱛᱮ ᱟᱵᱚ ᱡᱤᱥᱩ ᱞᱮᱠᱟ ᱵᱚᱱ ᱦᱩᱭᱩᱜᱼᱟ ᱢᱟᱢᱟᱨᱥᱟᱞᱤ, ᱪᱤᱠᱟᱛᱮ ᱟᱵᱚ ᱡᱤᱥᱩ ᱞᱮᱠᱟ ᱵᱚᱱ ᱦᱩᱭᱩᱜᱼᱟ ᱠᱟᱹᱭ ᱤᱠᱟᱹᱭᱤ᱾ ᱟᱨ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱥᱟᱸᱫᱮᱥ ᱠᱟᱱᱟ᱾